ᱥᱟᱹᱨᱫᱤ ᱥᱤᱛᱩᱝ ᱨᱮ ᱫᱤᱥᱟᱹᱢᱤᱭᱟ ᱨᱮ, ᱨᱮᱭᱟᱲ ᱨᱟᱵᱟᱝ ᱨᱮ ᱩᱭᱦᱟᱹᱨ ᱢᱮᱭᱟ ᱨᱮ, ᱛᱤᱥᱮᱢ ᱧᱟᱯᱟᱢᱟ ᱮᱢᱚᱱ ᱡᱩᱨᱤ ᱨᱮ, ᱞᱚᱜ ᱠᱟᱱ ᱢᱚᱱᱮ ᱡᱤᱣᱤ ᱛᱤᱥᱮᱢ ᱦᱟᱹᱴᱤᱧᱟ ᱨᱮ᱾ ᱮᱢᱟᱣᱟᱢᱟᱹᱧ ᱪᱟᱠᱷᱟ, ᱵᱩᱡᱷᱟᱹᱣᱟᱭᱟᱢ ᱯᱟᱠᱟ, ᱵᱷᱤᱡᱟᱹᱣᱟᱢᱟ ᱦᱚᱲᱢᱚ ᱨᱮ ᱱᱟᱥᱟ, ᱥᱟᱶᱛᱮᱧ ᱞᱟᱜᱟᱣᱟᱢᱟ ᱱᱚᱝᱠᱟᱱ ᱴᱷᱩᱢᱠᱟ, ᱥᱟᱶᱛᱮᱧ ᱞᱟᱜᱟᱣᱟᱢᱟ ᱱᱚᱝᱠᱟᱱ ᱴᱷᱩᱢᱠᱟ᱾ ᱢᱚᱰᱟᱨᱱ ᱠᱩᱲᱤ, ᱤᱧ ᱢᱟ from ᱫᱩᱢᱠᱟ᱾ ᱢᱚᱰᱟᱨᱱ ᱠᱩᱲᱤ, ᱤᱧ ᱢᱟ from ᱫᱩᱢᱠᱟ᱾ ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ, ᱩᱱᱤ ᱠᱟᱱ ᱛᱟᱵᱚᱱᱟᱭ ᱜᱩᱰᱤ ᱦᱮᱢᱵᱨᱚᱢ, ᱟᱨ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱞᱮᱠᱟ ᱛᱟᱦᱮᱸ ᱠᱟᱱᱟ, ᱩᱱᱠᱤᱱ ᱫᱚ ᱠᱟᱱᱟ ᱠᱤᱱ ᱤᱞᱤᱭᱟᱥ ᱢᱟᱨᱟᱱᱰᱤ ᱟᱨ ᱯᱟᱢᱯᱟ ᱢᱩᱨᱢᱩ᱾ ᱳᱠᱮ, ᱛᱚ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱤᱱᱟᱹ ᱨᱳᱢᱟᱱᱴᱤᱠ ᱨᱮ ᱵᱟᱹᱲᱤᱡ ᱥᱮᱨᱮᱧ ᱚᱞ ᱠᱟᱫ ᱛᱟᱵᱚᱱᱟ, ᱢᱚᱰᱟᱨᱱ ᱠᱩᱲᱤ ᱯᱷᱨᱚᱢ ᱫᱩᱢᱠᱟ, ᱛᱚ ᱩᱱᱤ ᱫᱚ ᱠᱟᱱ ᱛᱟᱵᱚᱱᱟᱭ ᱨᱟᱡᱮᱥ ᱢᱩᱨᱢᱩ ᱫᱩᱢᱠᱟ ᱜᱮ᱾ ᱳᱠᱮ, ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱨᱮᱠᱚᱨᱰᱤᱝ ᱠᱟᱫ ᱛᱟᱵᱚᱱᱟ, ᱩᱱᱤ ᱫᱚ ᱰᱤᱡᱮ ᱟᱵᱤᱱᱟᱥ ᱥᱴᱩᱰᱤᱭᱳ ᱨᱮ᱾ ᱳᱠᱮ, ᱟᱨ ᱡᱟᱦᱟᱸᱭ ᱢᱤᱭᱩᱡᱤᱠ ᱤᱱᱤ ᱥᱮᱨᱮᱧ ᱥᱟᱶᱛᱮ ᱵᱟᱱᱟᱣ ᱠᱟᱫ ᱛᱟᱵᱚᱱᱟ, ᱩᱱᱤ ᱫᱚ ᱰᱤᱡᱮ ᱟᱵᱤᱱᱟᱥ ᱢᱟᱨᱟᱱᱰᱤ ᱜᱮ, ᱟᱨ ᱰᱟᱭᱨᱮᱠᱴᱚᱨ ᱠᱟᱫ ᱛᱟᱵᱚᱱᱟ ᱵᱟᱞᱟᱠ ᱥᱚᱨᱮᱱ, ᱥᱳ ᱠᱮᱢᱮᱨᱟ ᱠᱟᱫ ᱛᱟᱵᱚᱱᱟᱭ ᱠᱮᱢᱮᱨᱟ ᱣᱟᱞᱟ ᱥᱟᱸᱜᱟᱛ᱾ ᱳᱠᱮ, ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱯᱮ ᱛᱚ ᱦᱚᱸ ᱱᱤᱭᱟᱹ ᱪᱮᱱᱮᱞ ᱪᱟᱞᱟᱣ ᱛᱮ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱧᱮᱞᱟ, ᱠᱳᱭ ᱯᱚᱭᱥᱟ ᱵᱟᱝ᱾ ᱟᱢᱟᱜ ᱠᱩᱱᱟᱹᱢᱤ ᱪᱟᱸᱫᱳ ᱨᱩᱯ ᱧᱮᱞᱛᱮ ᱤᱧ ᱢᱟ ᱜᱟᱛᱮᱧ ᱯᱷᱤᱫᱟᱭᱮᱱ, ᱠᱤᱪᱟᱹ ᱯᱩᱦᱟᱞ ᱵᱟᱹᱞᱤ ᱩᱢᱮᱨ ᱞᱚᱵ ᱜᱮ ᱢᱟᱥᱮᱢ ᱧᱮᱞᱚᱜ ᱠᱟᱱ, ᱟᱢ ᱥᱟᱶ ᱫᱩᱞᱟᱹᱲ ᱦᱩᱭᱮᱱ ᱢᱚᱱᱮ ᱛᱚᱞᱮ, ᱟᱢ ᱥᱟᱶ ᱫᱩᱞᱟᱹᱲ ᱦᱩᱭᱮᱱ ᱢᱚᱱᱮ ᱛᱚᱞᱮ᱾ ᱠᱩᱱᱟᱹᱢᱤ ᱪᱟᱸᱫᱳ ᱨᱩᱯ᱾ ᱳᱠᱮ, ᱥᱳ ᱜᱟᱛᱮ ᱠᱚ, ᱱᱤᱭᱟᱹ ᱯᱚᱨᱮ ᱡᱟᱦᱟᱸᱭ ᱦᱤᱨᱳ ᱞᱮᱠᱟ ᱛᱟᱦᱮᱸ ᱠᱟᱱᱟ, ᱩᱱᱠᱤᱱ ᱫᱚ ᱠᱟᱱᱟ ᱠᱤᱱ ᱡᱤᱜᱟᱨ ᱟᱨ ᱰᱤᱭᱟᱨ ᱟᱱᱤᱛᱟ, ᱟᱨ ᱱᱤᱭᱟᱹ ᱯᱚᱨᱮ ᱡᱟᱦᱟᱸᱭ ᱥᱮᱨᱮᱧ ᱠᱟᱱᱟ ᱨᱳᱢᱟᱱᱥ ᱠᱤᱱ ᱵᱟᱹᱲᱤᱭᱟᱹ ᱫᱚ, ᱩᱱᱠᱤᱱ ᱫᱚ ᱠᱟᱱᱟ ᱠᱤᱱ ᱥᱴᱮᱯᱷᱮᱱ ᱫᱟᱫᱟ ᱟᱨ ᱢᱚᱧᱡᱩ ᱫᱤ᱾ ᱳᱠᱮ, ᱜᱟᱛᱮ ᱠᱚ, ᱱᱤᱭᱟᱹ ᱯᱚᱨᱮ ᱡᱟᱦᱟᱸᱭ ᱞᱤᱨᱤᱠᱥ ᱠᱟᱫ ᱛᱟᱵᱚᱱᱟᱭ ᱠᱩᱱᱟᱹᱢᱤ ᱪᱟᱸᱫᱳ ᱨᱩᱯ ᱛᱟᱢ, ᱛᱚ ᱩᱱᱤ ᱫᱚ ᱠᱟᱱ ᱛᱟᱵᱚᱱᱟᱭ ᱥᱟᱞᱚᱱ ᱮᱢ ᱛᱟᱞᱟ᱾ ᱳᱠᱮ, ᱥᱟᱞᱚᱱ ᱮᱢ ᱛᱟᱞᱟ᱾ ᱱᱩᱭ ᱜᱮ ᱱᱤᱭᱟᱹ ᱵᱷᱤᱰᱤᱭᱳ ᱨᱮᱱᱟᱜ ᱞᱤᱨᱤᱠᱥ ᱮᱱᱰ ᱥᱮᱨᱮᱧ ᱚᱞ ᱠᱟᱫ ᱛᱟᱵᱚᱱᱟ᱾ ᱟᱨ ᱮᱰᱤᱴ ᱠᱟᱫ ᱛᱟᱵᱚᱱᱟᱭ ᱩᱢᱩᱞ ᱥᱴᱩᱰᱤᱭᱳ, ᱥᱳ ᱠᱳᱨᱤᱭᱳᱜᱨᱟᱯᱷᱟᱨ ᱠᱟᱫ ᱛᱟᱵᱚᱱᱟᱭ ᱡᱚᱭᱫᱮᱵ ᱥᱚᱨᱮᱱ, ᱟᱨ ᱢᱮᱠᱟᱯ ᱠᱟᱫ ᱛᱟᱵᱚᱱᱟᱭ ᱭᱩᱯᱤ ᱯᱨᱮᱠᱴᱤᱥ, ᱰᱟᱭᱨᱮᱠᱴᱚᱨ ᱠᱟᱫ ᱛᱟᱵᱚᱱᱟᱭ FCB᱾ Okay, ᱥᱳ ᱱᱤᱭᱟᱹ ᱵᱷᱤᱰᱤᱭᱳ ᱡᱟᱦᱟᱸ ᱯᱚᱭᱥᱟ ᱠᱷᱚᱨᱪᱟ ᱠᱟᱫ ᱛᱟᱵᱚᱱᱟ ᱩᱱᱠᱩ ᱛᱟᱵᱚᱱᱟᱭ ᱥᱚᱞᱩᱪᱟᱱ ᱢᱩᱨᱢᱩ᱾ ᱳᱠᱮ, ᱥᱳ ᱜᱟᱛᱮ ᱠᱚ, ᱯᱷᱩᱞ ᱵᱷᱤᱰᱤᱭᱳ ᱱᱤᱭᱟᱹ ᱨᱮᱱᱟᱜ ᱧᱮᱞ ᱥᱮ ᱯᱮ ᱛᱚ ᱦᱚᱸ ᱱᱤᱭᱟᱹ ᱪᱮᱱᱮᱞ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱯᱮ ᱧᱮᱞ ᱫᱟᱲᱮᱭᱟᱜᱼᱟ᱾ ᱳᱠᱮ᱾ ᱤᱧᱟᱹᱜ ᱦᱚᱲᱢᱚ ᱨᱮᱢ ᱠᱩᱥᱤᱭᱮᱱᱟ ᱠᱚᱲᱟ ᱨᱮ, ᱤᱧᱟᱹᱜ ᱫᱩᱞᱟᱹᱲ ᱨᱮᱢ ᱯᱟᱹᱥᱤᱭᱮᱱᱟ ᱠᱚᱲᱟ ᱨᱮ, ᱦᱟᱭ ᱨᱮ ᱱᱟᱥᱤᱵ ᱛᱤᱧ ᱯᱤᱲᱠᱟ ᱠᱚᱯᱟᱞ, ᱩᱪᱩᱣᱟᱱ ᱠᱚᱲᱟ ᱨᱮᱧ ᱯᱟᱲᱟᱣᱮᱱᱟ, ᱛᱤᱨᱮ ᱡᱩᱜᱮ ᱦᱟᱵᱮ ᱟᱯᱱᱟᱨᱤᱧ ᱢᱮ᱾ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱛᱚ ᱱᱤᱭᱟᱹ ᱯᱚᱨᱮ ᱨᱳᱢᱟᱱᱴᱤᱠ ᱡᱟᱦᱟᱸᱭ ᱞᱤᱨᱤᱠᱥ ᱮᱱᱰ ᱥᱮᱨᱮᱧ ᱚᱞ ᱠᱟᱫᱟ ᱩᱱᱠᱤᱱ ᱫᱚ ᱟᱱᱤᱞ ᱫᱟ, ᱟᱨ ᱦᱤᱨᱳ ᱞᱮᱠᱟ ᱛᱟᱦᱮᱱ ᱠᱟᱱᱟ ᱥᱚᱯᱱᱟ ᱫᱤ ᱟᱨ ᱚᱱᱤᱞ ᱫᱟ ᱜᱮ᱾ ᱳᱠᱮ, ᱥᱳ ᱟᱹᱰᱤ ᱨᱚᱢᱟᱱᱪᱚᱠ ᱟᱨ ᱵᱟᱹᱲᱦᱤᱭᱟ ᱥᱮᱨᱮᱧ ᱠᱟᱜ ᱛᱟᱵᱚᱱ ᱠᱟᱱᱟ ᱫᱟᱫᱟ ᱥᱴᱮᱯᱷᱮᱱ᱾ ᱟᱨ ᱢᱤᱭᱩᱡᱤᱠ ᱦᱚᱸ ᱥᱟᱶ ᱥᱟᱯᱲᱟᱣ ᱠᱟᱜ ᱛᱟᱵᱚᱱᱟ ᱥᱴᱮᱯᱷᱮᱱ ᱟᱨ ᱯᱚᱨᱤᱛᱳᱥ ᱫᱟ ᱱᱩᱠᱤᱱ ᱵᱟᱱᱟ ᱦᱚᱲ ᱞᱟᱹᱜᱤᱫ ᱛᱮ᱾ ᱳᱠᱮ, ᱛᱚ ᱜᱟᱛᱮ ᱠᱚ, ᱱᱤᱭᱟᱹ ᱯᱚᱨᱮ ᱡᱟᱦᱟᱸᱭ ᱠᱮᱢᱮᱨᱟ ᱟᱠᱟᱫ ᱛᱟᱵᱚᱱᱟ ᱩᱱᱤᱭᱟᱜ ᱧᱩᱛᱩᱢ ᱫᱚ ᱵᱟᱠᱚ ᱚᱞ ᱟᱠᱟᱫ ᱛᱟᱵᱚᱱᱟ, ᱟᱨ ᱮᱰᱤᱴ ᱟᱠᱟᱫ ᱛᱟᱵᱚᱱᱟ ᱩᱱᱤ ᱠᱟᱱᱟ ᱯᱨᱚᱢᱮᱡᱤᱛ ᱢᱟᱨᱟᱱᱰᱤ᱾ ᱳᱠᱮ, ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟᱭᱮᱫ ᱯᱮ ᱛᱚ ᱦᱚᱸᱜᱼᱚ ᱱᱤᱭᱟᱹ ᱪᱮᱱᱮᱞ ᱛᱟᱞᱟᱛᱮ ᱪᱮᱱᱮᱞ ᱥᱟᱵᱥᱠᱨᱟᱭᱤᱵ ᱯᱮ, ᱵᱤᱞᱠᱩᱞ ᱯᱷᱨᱤ ᱵᱷᱤᱰᱤᱭᱳ ᱯᱮ ᱧᱮᱞ ᱫᱟᱲᱮᱭᱟᱜᱼᱟ, ᱠᱳᱭ ᱯᱚᱭᱥᱟ ᱵᱟᱝ᱾ ᱭᱟᱨ ᱜᱟᱛᱮ ᱠᱚ, ᱵᱷᱤᱰᱤᱭᱳ ᱢᱚᱡᱽ ᱥᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱟᱨ ᱦᱤᱡᱩᱜ ᱵᱚᱞᱮ ᱵᱷᱤᱰᱤᱭᱳ ᱧᱮᱞ ᱥᱟᱱᱟᱭᱮᱫ ᱠᱷᱟᱱ ᱥᱟᱵᱥᱠᱨᱟᱭᱤᱵ ᱯᱮ, ᱵᱷᱩᱞ ᱥᱟᱢ ᱥᱟᱢ ᱢᱮᱱᱟᱜ ᱭᱟᱨ᱾